ᱫᱩᱢᱠᱟ ᱨᱮ ᱢᱤᱫ ᱦᱟᱦᱟᱲᱟ ᱜᱷᱚᱴᱚᱱ᱾ ᱢᱤᱫ ᱠᱚᱲᱟᱣᱟᱜ ᱠᱚᱝᱠᱟ ᱫᱩᱞᱟᱹᱲ᱾ ᱠᱩᱲᱤ ᱫᱩᱞᱟᱹᱲᱤᱭᱟᱹᱣᱟᱜ ᱚᱲᱟᱜ ᱨᱮ ᱵᱚᱞᱚ ᱠᱟᱛᱮ ᱥᱟᱱᱟᱢ ᱦᱚᱲᱮ ᱫᱟᱞ ᱠᱮᱫ ᱠᱚᱣᱟᱭ᱾ ᱧᱟᱢ ᱟᱠᱟᱱᱟ ᱠᱩᱲᱤ ᱨᱮᱱ ᱜᱚ ᱵᱟᱵᱟᱣᱟᱜ ᱜᱚᱡ ᱦᱚᱲᱢᱚ᱾ ᱠᱚᱝᱠᱟ ᱫᱩᱞᱟᱹᱲ, ᱱᱚᱣᱟ ᱥᱚᱵᱫᱚ ᱯᱟᱞᱮ ᱠᱷᱟᱱ ᱟᱯᱮ ᱫᱚ ᱥᱤᱱᱮᱢᱟ ᱥᱟᱶ ᱥᱟᱶᱛᱮ ᱦᱚᱞᱤᱣᱩᱰ, ᱵᱚᱞᱤᱣᱩᱰ ᱱᱚᱝᱠᱟᱱ ᱟᱹᱰᱤᱜᱟᱱ ᱠᱟᱹᱦᱱᱤ ᱨᱮᱯᱮ ᱟᱸᱡᱚᱢ ᱵᱟᱲᱟ ᱟᱠᱟᱫ ᱜᱮᱭᱟ, ᱡᱟᱦᱟᱸ ᱫᱚ ᱯᱟᱜᱽᱞᱟ ᱫᱩᱞᱟᱹᱲ ᱠᱚ ᱢᱮᱛᱟᱜ ᱛᱟᱦᱮᱱᱟ᱾ ᱢᱮᱱᱠᱷᱟᱱ ᱱᱚᱣᱟ ᱡᱟᱦᱟᱸ ᱠᱚᱝᱠᱟ ᱫᱩᱞᱟᱹᱲ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱚ ᱩᱯᱨᱟᱡᱽᱫᱷᱟᱱᱤ ᱫᱩᱢᱠᱟ ᱠᱷᱚᱱ, ᱴᱷᱤᱠ ᱱᱚᱝᱠᱟᱱ ᱠᱚᱝᱠᱟ ᱫᱩᱞᱟᱹᱲ ᱨᱮᱭᱟᱜ ᱜᱮ ᱢᱤᱫᱴᱟᱝ ᱠᱟᱹᱦᱱᱤ ᱢᱮᱱᱫᱚ ᱠᱷᱚᱵᱚᱨ ᱵᱟᱲᱟᱭ ᱠᱟᱱᱟ, ᱡᱟᱦᱟᱸ ᱟᱸᱡᱚᱢ ᱠᱟᱛᱮ ᱯᱟᱞᱮ ᱠᱷᱟᱱ ᱟᱯᱮ ᱦᱚᱸᱯᱮ ᱦᱟᱦᱟᱲᱟᱜᱼᱟ᱾ ᱢᱤᱫᱴᱟᱝ ᱠᱚᱲᱟ ᱜᱤᱫᱽᱨᱟᱹ ᱡᱟᱦᱟᱸᱭ ᱫᱚ ᱟᱠᱚ ᱫᱩᱞᱟᱹᱲᱤᱭᱟᱹ ᱚᱲᱟᱜ ᱨᱮᱭᱟᱜ ᱯᱚᱨᱤᱵᱟᱨ ᱪᱮᱛᱟᱱ ᱨᱮ ᱦᱟᱢᱞᱟ ᱟᱠᱟᱫᱟᱭ᱾ ᱛᱤᱦᱤᱧ ᱱᱚᱣᱟ ᱜᱷᱚᱴᱚᱱ ᱤᱫᱤ ᱠᱟᱛᱮ ᱚᱱᱟ ᱯᱚᱨᱤᱵᱟᱨ ᱨᱮ ᱡᱟᱦᱟᱸᱭ ᱠᱩᱲᱤ ᱨᱮᱱ ᱡᱟᱦᱟᱸᱭ ᱟᱹᱠᱤᱱ ᱟᱯᱟᱦᱚᱱ, ᱢᱮᱱᱫᱚ ᱠᱩᱲᱤ ᱨᱮᱱ ᱡᱟᱦᱟᱸᱭ ᱟᱡ ᱵᱟᱵᱟ, ᱟᱡ ᱜᱚᱜᱚ, ᱩᱱᱠᱤᱱ ᱠᱤᱱ ᱵᱚᱸᱜᱟ ᱛᱟᱞᱟᱣ ᱠᱟᱱᱟ᱾ ᱟᱨ ᱡᱟᱦᱟᱸ ᱚᱱᱟ ᱯᱚᱨᱤᱵᱟᱨ, ᱢᱮᱱᱫᱚ ᱫᱩᱞᱟᱹᱲᱤᱭᱟᱹ ᱯᱚᱨᱤᱵᱟᱨ ᱨᱮ ᱡᱟᱦᱟᱸᱭ ᱵᱟᱨᱭᱟ ᱠᱩᱲᱤ ᱜᱤᱫᱽᱨᱟᱹ ᱢᱮᱱᱟᱜ ᱠᱤᱱᱟᱹ, ᱩᱱᱠᱤᱱ ᱱᱤᱛᱚᱜ ᱫᱚ ᱦᱚᱥᱯᱤᱴᱟᱞ ᱨᱮ ᱵᱷᱚᱨᱛᱤ ᱢᱮᱱᱟᱜ ᱠᱟᱜ ᱠᱤᱱᱟᱹ᱾ ᱵᱟᱲᱟᱭᱟᱯᱮ ᱱᱚᱣᱟ ᱠᱚᱝᱠᱟ ᱫᱩᱞᱟᱹᱲ ᱨᱮᱭᱟᱜ ᱪᱮᱫ ᱠᱟᱱᱟ ᱠᱟᱹᱦᱱᱤ, ᱪᱮᱫ ᱢᱮᱱᱟᱜ ᱠᱟᱫᱟ ᱱᱚᱣᱟ ᱠᱚᱝᱠᱟ ᱫᱩᱞᱟᱹᱲ ᱨᱮᱭᱟᱜ ᱠᱷᱚᱵᱚᱨ? ᱥᱟᱢᱤᱞᱟᱭ ᱥᱮᱫ ᱵᱚᱱ ᱧᱮᱞᱟ ᱱᱚᱣᱟ ᱨᱤᱯᱳᱨᱴ ᱨᱮ᱾ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮ ᱢᱤᱫ ᱦᱟᱦᱟᱲᱟ ᱜᱷᱚᱴᱚᱱ ᱜᱷᱚᱴᱟᱣ ᱠᱟᱱᱟ, ᱡᱟᱦᱟᱸ ᱨᱮ ᱢᱤᱫ ᱠᱚᱲᱟ ᱟᱡ ᱨᱮᱱ ᱫᱩᱞᱟᱹᱲᱤᱭᱟᱹᱣᱟᱜ ᱚᱲᱟᱜ ᱨᱮ ᱵᱚᱞᱚ ᱠᱟᱛᱮ ᱠᱩᱲᱤ ᱨᱮᱱ ᱜᱚ ᱵᱟᱵᱟ ᱜᱚᱡ ᱠᱟᱜ ᱠᱤᱱᱟᱹᱭ ᱢᱮᱱᱛᱮ ᱚᱵᱷᱤᱡᱳᱜᱽ, ᱥᱟᱶᱛᱮ ᱠᱩᱲᱤ ᱟᱨ ᱩᱱᱤ ᱨᱮᱱ ᱵᱚᱭᱦᱟ ᱫᱟᱞ ᱠᱟᱛᱮ ᱜᱷᱟᱹᱞ ᱠᱟᱜ ᱠᱤᱱᱟᱹᱭ᱾ ᱤᱱᱟᱹ ᱛᱟᱭᱚᱢ ᱱᱤᱛ ᱩᱱᱠᱤᱱᱟᱜ ᱛᱤᱠᱪᱷᱟᱹ ᱪᱟᱞᱟᱜ ᱠᱟᱱᱟ ᱫᱩᱢᱠᱟ ᱨᱮᱭᱟᱜ ᱯᱷᱩᱞᱳ ᱡᱷᱟᱱᱳ ᱦᱚᱥᱯᱤᱴᱟᱞ ᱨᱮ᱾ ᱪᱮᱫ ᱜᱷᱚᱴᱚᱱᱟ ᱜᱷᱚᱴᱟᱣ ᱠᱟᱱᱟ, ᱪᱮᱫᱟᱜ ᱠᱚᱲᱟ ᱟᱡ ᱨᱮᱱ ᱫᱩᱞᱟᱹᱲᱤᱭᱟᱹᱣᱟᱜ ᱯᱚᱨᱤᱵᱟᱨ ᱥᱟᱞᱟᱜ ᱱᱚᱝᱠᱟᱱ ᱵᱟᱹᱲᱤᱡ ᱵᱮᱵᱷᱟᱨ ᱠᱮᱫᱟᱭ? ᱧᱮᱞ ᱟᱵᱚᱱ ᱥᱟᱢᱮᱞᱟᱭ ᱢᱤᱫ ᱨᱤᱯᱳᱨᱴ᱾ ᱫᱩᱢᱠᱟ ᱦᱚᱱᱚᱛ ᱨᱮᱭᱟᱜ ᱥᱤᱠᱟᱨᱤᱯᱟᱲᱟ ᱛᱷᱟᱱᱟ ᱴᱚᱴᱷᱟ ᱨᱮᱭᱟᱜ ᱥᱩᱱᱫᱚᱨ ᱯᱷᱟᱞᱱᱟ ᱟᱛᱩ ᱨᱮᱭᱟᱜ ᱢᱤᱫᱴᱟᱝ ᱥᱟᱱᱛᱟᱲ ᱜᱷᱟᱨᱚᱸᱡᱽ ᱨᱮ ᱱᱤᱛ ᱫᱩᱠ ᱨᱮᱭᱟᱜ ᱪᱮᱴᱮᱨ ᱧᱩᱨ ᱠᱟᱜ ᱠᱚᱣᱟ᱾ ᱱᱚᱣᱟ ᱯᱚᱨᱤᱵᱟᱨ ᱨᱮᱱ ᱜᱮ ᱢᱤᱫ ᱠᱩᱲᱤ ᱨᱮᱱ ᱫᱩᱞᱟᱹᱲᱤᱭᱟᱹ ᱛᱤᱦᱤᱧ ᱪᱟᱞᱟᱣᱮᱱ ᱧᱤᱫᱟᱹ ᱱᱩᱠᱩ ᱚᱲᱟᱜ ᱨᱮᱭ ᱵᱚᱞᱚᱭᱮᱱᱟᱭ᱾ ᱵᱚᱞᱚ ᱠᱟᱛᱮ ᱢᱤᱫᱴᱟᱝ ᱪᱷᱩᱨᱤ ᱟᱛᱮ ᱱᱩᱭ ᱠᱩᱲᱤ ᱨᱮᱱ ᱜᱚ ᱵᱟᱵᱟ ᱵᱚᱥᱟ ᱜᱚᱡ ᱠᱮᱫ ᱠᱤᱱᱟᱹᱭ᱾ ᱩᱱᱤ ᱠᱚᱝᱠᱟ ᱫᱩᱞᱟᱹᱲᱤᱭᱟᱹ ᱩᱱᱤ ᱠᱩᱲᱤ ᱨᱮᱱ ᱜᱚ ᱵᱟᱵᱟ ᱜᱚᱡ ᱛᱟᱭᱚᱢ ᱟᱡ ᱨᱮᱱ ᱫᱩᱞᱟᱹᱲᱤᱭᱟᱹ ᱥᱟᱶᱛᱮ ᱩᱱᱤ ᱨᱮᱱ ᱦᱩᱰᱤᱧ ᱵᱚᱭᱦᱟ ᱠᱩᱲᱤ ᱩᱱᱤ ᱦᱚᱸᱭ ᱦᱟᱢᱞᱟ ᱟᱠᱟᱫᱮᱭᱟ ᱢᱮᱱᱛᱮ ᱚᱵᱷᱤᱡᱳᱜᱽ᱾ ᱚᱵᱷᱤᱡᱳᱜᱽ᱾ ᱱᱤᱛ ᱵᱟᱱᱟᱨ ᱵᱚᱭᱦᱟ ᱠᱩᱲᱤᱭᱟᱜ ᱛᱤᱠᱪᱷᱟᱹ ᱪᱟᱞᱟᱜ ᱠᱟᱱᱟ ᱫᱩᱢᱠᱟ ᱨᱮᱭᱟᱜ ᱯᱷᱩᱞᱳ ᱡᱷᱟᱱᱳ ᱢᱮᱰᱤᱠᱮᱞ ᱦᱚᱥᱯᱤᱴᱟᱞ ᱨᱮ᱾ ᱢᱟᱨᱟᱝ ᱵᱚᱭᱦᱟ ᱠᱩᱲᱤ ᱫᱚ ᱱᱤᱛ ᱱᱟᱯᱟᱭ ᱜᱮ ᱢᱮᱱᱟᱭᱟ, ᱢᱮᱱᱠᱷᱟᱱ ᱦᱩᱰᱤᱧ ᱵᱚᱭᱦᱟ ᱠᱩᱲᱤ ᱡᱟᱦᱟᱸᱭ ᱢᱮᱱᱟᱭᱟ, ᱩᱱᱤ ᱫᱚ ᱱᱤᱛ ᱥᱤᱨᱤᱭᱟᱥ ᱠᱚᱱᱰᱤᱥᱚᱱ ᱨᱮ ᱢᱮᱱᱟᱭᱟ ᱢᱮᱱᱛᱮ ᱵᱟᱲᱟᱭ ᱟᱠᱟᱱᱟ᱾ ᱱᱩᱭ ᱡᱟᱦᱟᱸᱭ ᱠᱚᱝᱠᱟ ᱫᱩᱞᱟᱹᱲᱤᱭᱟᱹ, ᱢᱮᱱᱫᱚ ᱱᱩᱭ ᱡᱟᱦᱟᱸᱭ ᱟᱨᱳᱯᱤ ᱢᱮᱱᱟᱭᱟ, ᱱᱩᱭ ᱫᱚ ᱢᱤᱫᱴᱟᱝ ᱥᱟᱱᱛᱟᱲ ᱠᱚᱲᱟ ᱠᱟᱱ ᱜᱮᱭᱟᱭ ᱟᱨ ᱱᱩᱭ ᱯᱟᱠᱩᱲ ᱴᱚᱴᱷᱟ ᱨᱮᱱ ᱠᱟᱱᱟᱭ ᱢᱮᱱᱛᱮ ᱵᱟᱲᱟᱭ ᱟᱠᱟᱱᱟ᱾ ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱜᱷᱚᱴᱚᱱ ᱵᱟᱵᱚᱛ ᱛᱮ ᱡᱟᱦᱟᱸᱭ ᱟᱭ ᱣᱤᱴᱱᱮᱥ ᱢᱮᱱᱟᱭᱟ, ᱩᱱᱤ ᱢᱟᱨᱟᱝ ᱠᱩᱲᱤ ᱜᱤᱫᱽᱨᱟᱹ, ᱩᱱᱤᱭᱟᱜ ᱪᱮᱫ ᱞᱟᱹᱭ ᱟᱸᱡᱚᱢ ᱯᱮ, ᱪᱮᱠᱟᱛᱮ ᱱᱚᱣᱟ ᱜᱷᱚᱴᱚᱱᱟ ᱜᱷᱚᱴᱟᱣ ᱠᱟᱱᱟ ᱟᱨ ᱪᱮᱠᱟᱛᱮ ᱩᱱᱤ ᱠᱚᱝᱠᱟ ᱫᱩᱞᱟᱹᱲᱤᱭᱟᱹ ᱱᱩᱠᱩ ᱯᱚᱨᱤᱵᱟᱨ ᱪᱮᱛᱟᱱ ᱨᱮ ᱦᱟᱢᱞᱟ ᱠᱮᱫᱟᱭ᱾ पूरा बारिश हो रहा था, तो मेरे मामी को लड़का मार रहा था, तो उसी टाइम हम भाग भाग के दूसरे घर, मेरे भाभी का घर है, वहाँ पे पहुँच गए। कौन मारा? फिर हम उस लड़का से हम बात कर रहे थे, तो वही ने आके मार दिया। हम वो लड़का को हम पकड़े थे, तो नहीं संभल पाए। लड़का क्या नाम? लोकेश मुर्मू। वो किस गांव का है वो? वो पाकुड़ जिला, ग्राम कुरुलुना। तो आपका गांव का नाम क्या है? मेरा गांव का सुंदरा फलन। तो क्यों मारा, किस लिए? मेरे मम्मी पापा उस लड़का से बात करने मना कर दिया, क्योंकि वो विकलांग था। तो बोल रहा है कि उससे शादी मत करो, कि तुम दोनों कैसे जिंदगी बिताएगी, उससे बात मत करो। तो हम मम्मी पापा का बात मान लिए और बात हम नहीं करते थे और उस लड़का से झगड़ा भी नहीं हुआ है। तो हम बोल रहे थे कि मतलब मम्मी पापा अभी मना कर रहा है, किसी दिन हम दोनों एक साथ हो जाएंगे, ऐसे बोल कर उसको समझा दिए थे। तो अचानक कल, मतलब आज रात को घर घुस के सबसे पहले मेरे पिताजी को मार दिया और हम दोनों जख्म करके भाग गए। किस चीज से मारा? चाकू से शायद, चाकू से मारा है। प्रेमी किसका था? आपका था? मेरा था। आपका नाम क्या हुआ? हीरामनी हेम्ब्रम। कितने बजे आया था वो? पानी पड़ रहा था तो टाइम तो नहीं देखे। अच्छा, अच्छा। लगभग 1 बजे या 2 बजे हो सकता है। आपका घर पहले से देखा था वो? हाँ, देखा था। हम बीमार थे तो पूरा वो लड़का मुझे बचाने के लिए पहले अपना उसका घर लेके गया था मुझे। तो 1 महीना 14 दिन वहाँ पे रहे, फिर अच्छा से हम लोग का घर लेके आया। तो मम्मी पापा उसका हाथ नहीं देखा था कि वो विकलांग है, पता भी नहीं था उन लोग को, हम भी नहीं बताए। तो जब हम लोग का घर आया तो पता चला, तो मम्मी पापा मना किया मुझे। लड़का क्या करता है? कुछ नहीं। ᱟᱸᱡᱚᱢ ᱠᱮᱫᱟ ᱯᱮ ᱩᱱᱤ ᱠᱩᱲᱤ ᱜᱤᱫᱽᱨᱟᱹᱣᱟᱜ ᱠᱟᱛᱷᱟ᱾ ᱠᱩᱲᱤ ᱜᱤᱫᱽᱨᱟᱹᱣᱟᱜ ᱠᱟᱛᱷᱟ ᱞᱮᱠᱟᱛᱮ ᱵᱟᱲᱟᱭ ᱠᱟᱱ ᱛᱟᱦᱮᱱᱟ ᱡᱮ ᱦᱚᱞᱟ ᱧᱤᱫᱟᱹ ᱫᱟᱜ ᱡᱟᱹᱲᱤᱭᱮᱫ ᱛᱟᱦᱮᱱᱟᱭ᱾ ᱫᱟᱜ ᱡᱟᱹᱲᱤ ᱚᱠᱛᱚ ᱨᱮᱜᱮ ᱩᱱᱤ ᱫᱩᱞᱟᱹᱲᱤᱭᱟᱹ, ᱢᱮᱱᱫᱚ ᱩᱱᱤ ᱠᱚᱲᱟ, ᱟᱪᱠᱟ ᱩᱱᱠᱩ ᱚᱲᱟᱜ ᱨᱮᱭ ᱦᱮᱡ ᱱᱟᱭ᱾ ᱦᱮᱡ ᱠᱟᱛᱮ ᱱᱩᱠᱩ ᱥᱟᱱᱟᱢ ᱯᱚᱨᱤᱵᱟᱨ ᱨᱮᱱ ᱦᱚᱲ ᱢᱤᱢᱤᱫ ᱠᱟᱛᱮ ᱫᱟᱫᱟᱞᱮ ᱪᱷᱩᱴᱟᱹᱣ ᱱᱟᱭ᱾ ᱡᱟᱦᱟᱸ ᱫᱟᱞ ᱜᱷᱚᱴᱚᱱ ᱪᱟᱞᱟᱜ ᱠᱟᱱ ᱛᱟᱦᱮᱱᱟ, ᱩᱱ ᱚᱠᱛᱚ ᱜᱮ ᱟᱡ ᱵᱟᱵᱟ ᱟᱨ ᱟᱡ ᱜᱚᱜᱚ ᱪᱷᱩᱨᱤ ᱛᱮᱭ ᱵᱚᱥᱟᱣ ᱠᱟᱜ ᱠᱤᱱᱟᱹᱭ, ᱡᱟᱦᱟᱸ ᱠᱷᱟᱹᱛᱤᱨ ᱛᱮ ᱩᱱᱤ ᱠᱩᱲᱤ ᱨᱮᱱ ᱟᱡ ᱜᱚ ᱵᱟᱵᱟ ᱫᱚ ᱵᱚᱸᱜᱟ ᱛᱟᱞᱟᱣ ᱠᱟᱱᱟ ᱠᱤᱱ᱾ ᱢᱮᱱᱠᱷᱟᱱ ᱪᱮᱫᱟᱜ ᱱᱚᱣᱟ ᱜᱷᱚᱴᱚᱱᱟ ᱜᱷᱚᱴᱟᱣ ᱮᱱᱟ? ᱪᱮᱫᱟᱜ ᱱᱩᱭ ᱠᱚᱲᱟ ᱜᱤᱫᱽᱨᱟᱹ ᱟᱪᱠᱟᱭ ᱠᱚᱝᱠᱟᱭᱮᱱᱟᱭ? ᱟᱨ ᱪᱮᱫᱟᱜ ᱱᱩᱠᱩ ᱥᱟᱱᱛᱟᱲ ᱯᱚᱨᱤᱵᱟᱨ ᱞᱟᱹᱜᱤᱫ ᱛᱮ ᱩᱱᱤ ᱠᱚᱲᱟ ᱢᱟᱹᱱᱢᱤ ᱠᱷᱚᱱᱟᱜ ᱫᱟᱹᱱᱢᱤ ᱵᱮᱱᱟᱣ ᱮᱱᱟᱭ? ᱠᱩᱲᱤ ᱜᱤᱫᱽᱨᱟᱹ ᱵᱟᱭᱟᱱ ᱯᱮ ᱟᱸᱡᱚᱢ ᱠᱮᱫ ᱛᱟᱭᱟ᱾ ᱵᱟᱭᱟᱱ ᱨᱮ ᱱᱚᱣᱟᱭ ᱞᱟᱹᱭ ᱠᱟᱜ ᱡᱮ ᱩᱱᱤ ᱯᱟᱠᱩᱲ ᱨᱤᱱᱤᱡ ᱠᱚᱲᱟ ᱜᱤᱫᱽᱨᱟᱹ ᱥᱟᱞᱟᱜ ᱟᱹᱠᱤᱱᱟᱜ ᱫᱩᱞᱟᱹᱲ ᱥᱟᱹᱜᱟᱹᱭ ᱛᱟᱦᱮᱸ ᱠᱟᱱᱟ, ᱢᱮᱱᱫᱚ ᱟᱹᱠᱤᱱ ᱜᱟᱛᱮ ᱞᱮᱠᱟ ᱠᱤᱱ ᱛᱟᱦᱮᱸ ᱠᱟᱱᱟ᱾ ᱤᱱᱟᱹ ᱛᱟᱭᱚᱢ ᱩᱱᱤ ᱠᱚᱲᱟ ᱫᱚ ᱟᱠᱚ ᱚᱲᱟᱜ ᱛᱮᱭ ᱤᱫᱤ ᱞᱮᱫᱮᱭᱟᱭ, ᱡᱟᱦᱟᱸ ᱨᱮ 1 ᱪᱟᱸᱫᱚ ᱠᱷᱚᱱ ᱦᱚᱸ ᱡᱟᱹᱥᱛᱤ ᱵᱟᱱᱟ ᱦᱚᱲ ᱠᱚᱲᱟ ᱚᱲᱟᱜ ᱨᱮᱠᱤᱱ ᱛᱟᱦᱮᱱ ᱠᱟᱱ ᱛᱟᱦᱮᱱᱟ᱾ ᱢᱮᱱᱠᱷᱟᱱ ᱠᱚᱲᱟ ᱢᱤᱫᱴᱟᱝ ᱢᱟᱨᱟᱝ ᱠᱟᱛᱷᱟ ᱩᱠᱩ ᱫᱚᱦᱚ ᱟᱠᱟᱫ ᱛᱟᱦᱮᱱᱟ ᱡᱮ ᱩᱱᱤ ᱦᱮᱱᱰᱤᱠᱮᱯ ᱮ ᱛᱟᱦᱮᱸ ᱠᱟᱱᱟᱭ, ᱟᱨ ᱱᱚᱣᱟ ᱦᱮᱱᱰᱤᱠᱮᱯ ᱨᱮᱭᱟᱜ ᱢᱟᱢᱞᱟ ᱫᱚ ᱩᱱᱤ ᱠᱩᱲᱤ ᱦᱚᱸ ᱵᱟᱭ ᱵᱟᱲᱟᱭ ᱟᱠᱟᱫ ᱛᱟᱦᱮᱱᱟᱭ ᱟᱨ ᱠᱩᱲᱤ ᱨᱮᱱ ᱯᱚᱨᱤᱵᱟᱨ ᱦᱚᱲ ᱵᱟᱝ ᱠᱚ ᱵᱟᱲᱟᱭ ᱟᱠᱟᱫ ᱛᱟᱦᱮᱱᱟ᱾ ᱤᱱᱟᱹ ᱛᱟᱭᱚᱢ ᱠᱩᱲᱤ ᱚᱲᱟᱜ ᱨᱮᱱ ᱦᱚᱲ ᱠᱚ ᱵᱟᱲᱟᱭ ᱧᱟᱢ ᱠᱮᱫᱟ ᱡᱮ ᱩᱱᱤ ᱡᱟᱦᱟᱸᱭ ᱯᱟᱠᱩᱲ ᱨᱮᱱ ᱠᱚᱲᱟ ᱜᱤᱫᱽᱨᱟᱹ ᱢᱮᱱᱟᱭᱟ, ᱡᱟᱦᱟᱸᱭ ᱫᱚ ᱱᱚᱣᱟ ᱥᱟᱱᱛᱟᱲ ᱯᱚᱨᱤᱵᱟᱨ ᱨᱮᱱ ᱢᱤᱫᱴᱟᱝ ᱡᱟᱶᱟᱭ ᱦᱩᱭ ᱠᱚᱜᱼᱟ, ᱩᱱᱤ ᱫᱚ ᱦᱮᱱᱰᱤᱠᱮᱯ ᱜᱮᱭᱟᱭ᱾ ᱟᱨ ᱱᱚᱣᱟ ᱦᱮᱱᱰᱤᱠᱮᱯ ᱵᱟᱵᱚᱫ ᱛᱮᱜᱮ ᱱᱩᱠᱩ ᱯᱚᱨᱤᱵᱟᱨ ᱨᱮᱱ ᱦᱚᱲ ᱨᱮᱵᱮᱱ ᱵᱟᱝ ᱠᱚ ᱛᱟᱦᱮᱸ ᱠᱟᱱᱟ ᱵᱟᱯᱞᱟᱜ ᱞᱟᱹᱜᱤᱫ᱾ ᱤᱱᱟᱹ ᱛᱟᱭᱚᱢ ᱜᱮ ᱱᱩᱭ ᱠᱩᱲᱤ ᱚᱲᱟᱜ ᱨᱮᱱ ᱡᱟᱦᱟᱸᱭ ᱟᱡ ᱵᱟᱵᱟ ᱢᱮᱱᱟᱭᱟ, ᱩᱱᱤ ᱱᱚᱣᱟ ᱥᱟᱹᱜᱟᱹᱭ ᱵᱟᱭ ᱢᱟᱱᱟᱣ ᱞᱮᱫᱟᱭ᱾ ᱟᱨ ᱡᱟᱦᱟᱸ ᱛᱟᱭᱚᱢ ᱜᱮ ᱱᱩᱭ ᱡᱟᱦᱟᱸᱭ ᱠᱚᱲᱟ ᱫᱩᱞᱟᱹᱲᱤᱭᱟᱹ ᱢᱮᱱᱟᱭᱟ, ᱩᱱᱤ ᱢᱟᱹᱱᱢᱤ ᱠᱷᱚᱱᱟᱜ ᱮ ᱫᱟᱹᱱᱢᱤᱭᱮᱱᱟᱭ᱾ ᱢᱮᱱᱫᱚ ᱠᱩᱲᱤ ᱚᱲᱟᱜ ᱨᱮᱱ ᱦᱚᱲ ᱱᱚᱣᱟ ᱵᱟᱯᱞᱟ ᱨᱮᱭᱟᱜ ᱥᱟᱹᱜᱟᱹᱭ ᱞᱟᱹᱱᱟᱹᱭ ᱛᱚᱯᱚᱞ ᱞᱟᱹᱜᱤᱫ ᱛᱮ ᱨᱟᱹᱡᱤ ᱵᱟᱝ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱛᱮᱜᱮ ᱱᱩᱭ ᱡᱟᱦᱟᱸᱭ ᱯᱟᱹᱠᱩᱲ ᱨᱮᱱ ᱱᱚᱣᱟ ᱢᱟᱢᱞᱟ ᱨᱮᱱ ᱡᱟᱦᱟᱸᱭ ᱟᱨᱳᱯᱤ ᱢᱮᱱᱟᱭᱟ, ᱩᱱᱤ ᱢᱟᱹᱱᱢᱤ ᱠᱷᱚᱱᱟᱜ ᱫᱟᱹᱱᱢᱤ ᱵᱮᱱᱟᱣ ᱠᱟᱱ ᱛᱟᱦᱮᱱᱟᱭ᱾ ᱯᱩᱞᱤᱥ ᱥᱩᱛᱨᱚ ᱠᱷᱚᱱᱟᱜ ᱵᱟᱲᱟᱭ ᱧᱟᱢ ᱟᱠᱟᱱᱟ ᱡᱮ ᱱᱩᱭ ᱡᱟᱦᱟᱸᱭ ᱥᱟᱱᱛᱟᱲ ᱯᱚᱨᱤᱵᱟᱨ ᱨᱮᱱ ᱠᱩᱲᱤ ᱜᱤᱫᱽᱨᱟᱹ ᱢᱮᱱᱟᱭᱟ, ᱩᱱᱤᱭᱟᱜ ᱥᱟᱹᱜᱟᱹᱭ ᱟᱨ ᱱᱩᱭ ᱯᱟᱹᱠᱩᱲ ᱨᱮᱱ ᱠᱚᱲᱟᱣᱟᱜ ᱥᱟᱹᱜᱟᱹᱭ ᱫᱚ ᱥᱳᱥᱟᱞ ᱢᱤᱰᱤᱭᱟ ᱯᱷᱮᱥᱵᱩᱠ ᱯᱞᱟᱴᱯᱷᱚᱨᱢ ᱦᱚᱛᱮᱡ ᱛᱮᱜᱮ ᱡᱚᱲᱟᱣ ᱟᱠᱟᱱ ᱛᱟᱹᱠᱤᱱᱟ᱾ ᱤᱱᱟᱹ ᱛᱟᱭᱚᱢ ᱱᱚᱣᱟ ᱜᱟᱛᱮ ᱨᱮᱭᱟᱜ ᱥᱟᱹᱜᱟᱹᱭ ᱵᱟᱹᱭ ᱵᱟᱹᱭ ᱛᱮ ᱫᱩᱞᱟᱹᱲ ᱨᱮ ᱵᱚᱫᱚᱞ ᱮᱱᱟ, ᱡᱟᱦᱟᱸ ᱛᱟᱭᱚᱢ ᱱᱩᱠᱤᱱ ᱵᱟᱱᱟ ᱦᱚᱲ ᱟᱹᱰᱤ ᱫᱷᱟᱣ ᱜᱮ ᱧᱟᱯᱟᱢ ᱟᱠᱟᱱ ᱛᱟᱦᱮᱱᱟ ᱠᱤᱱ᱾ ᱢᱮᱱᱠᱷᱟᱱ ᱠᱩᱲᱤ ᱱᱚᱣᱟ ᱵᱟᱝ ᱮ ᱵᱟᱲᱟᱭ ᱠᱟᱫ ᱛᱟᱦᱮᱱᱟ ᱡᱮ ᱟᱡ ᱨᱮᱱ ᱫᱩᱞᱟᱹᱲᱤᱭᱟᱹ ᱫᱚᱭ ᱦᱮᱱᱰᱤᱠᱮᱯ ᱜᱮᱭᱟᱭ᱾ ᱵᱟᱲᱟᱭ ᱧᱟᱢ ᱠᱟᱱᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱨᱚᱵᱤᱵᱟᱨ ᱧᱤᱫᱟᱹ ᱚᱠᱛᱚ, ᱡᱟᱦᱟᱸ ᱚᱠᱛᱚ ᱫᱟᱜ ᱡᱟᱹᱲᱤᱭᱮᱫ ᱛᱟᱦᱮᱱᱟᱭ, ᱩᱱ ᱚᱠᱛᱚ ᱱᱩᱭ ᱠᱚᱝᱠᱟ ᱫᱩᱞᱟᱹᱲᱤᱭᱟᱹ ᱥᱟᱱᱛᱟᱲ ᱯᱚᱨᱤᱵᱟᱨ ᱨᱮ ᱵᱚᱞᱚ ᱠᱟᱛᱮ ᱩᱱᱤ ᱠᱩᱲᱤ ᱨᱮᱱ ᱟᱡ ᱜᱚᱜᱚ ᱢᱟᱹᱞᱤ ᱠᱤᱥᱠᱩ ᱟᱨ ᱟᱡ ᱵᱟᱵᱟ ᱥᱟᱦᱮᱵ ᱦᱮᱢᱵᱨᱚᱢ ᱵᱚᱥᱟ ᱠᱟᱛᱮ ᱜᱚᱡ ᱠᱟᱜ ᱠᱤᱱᱟᱭ᱾ ᱤᱱᱟᱹ ᱛᱟᱭᱚᱢ ᱠᱚᱝᱠᱟ ᱫᱩᱞᱟᱹᱲᱤᱭᱟᱹ ᱫᱚ ᱵᱟᱭ ᱛᱷᱤᱨ ᱟᱠᱟᱱᱟᱭ᱾ ᱩᱱᱠᱤᱱ ᱜᱚ ᱵᱟᱵᱟ ᱜᱚᱡ ᱛᱟᱭᱚᱢ ᱩᱱᱤ ᱨᱮᱱ ᱠᱩᱲᱤ ᱜᱤᱫᱽᱨᱟᱹ ᱦᱤᱨᱟᱢᱩᱱᱤ ᱦᱮᱢᱵᱨᱚᱢ ᱟᱨ ᱵᱮᱱᱤ ᱦᱮᱢᱵᱨᱚᱢ ᱦᱚᱸ ᱨᱮᱛᱟ ᱛᱤᱭᱟᱹᱜ ᱞᱮᱫ ᱠᱤᱱᱟᱹᱭ, ᱡᱟᱦᱟᱸ ᱠᱷᱟᱹᱛᱤᱨ ᱛᱮ ᱩᱱᱠᱤᱱ ᱜᱷᱟᱹᱞ ᱟᱠᱟᱱᱟ ᱠᱤᱱ ᱟᱨ ᱱᱤᱛ ᱫᱩᱢᱠᱟ ᱨᱮᱭᱟᱜ ᱯᱷᱩᱞᱳ ᱡᱷᱟᱱᱳ ᱦᱚᱥᱯᱤᱴᱟᱞ ᱨᱮ ᱵᱷᱚᱨᱛᱤ ᱢᱮᱱᱟᱜ ᱠᱟᱜ ᱠᱤᱱᱟᱹ᱾ ᱟᱛᱳ ᱨᱮᱱ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱠᱟᱱᱟ ᱡᱮ ᱡᱚᱠᱷᱚᱱ ᱱᱚᱣᱟ ᱜᱷᱚᱴᱚᱱᱟ ᱜᱷᱚᱴᱟᱜ ᱠᱟᱱ ᱛᱟᱦᱮᱱᱟ, ᱩᱱ ᱚᱠᱛᱚ ᱜᱷᱟᱹᱞ ᱟᱠᱟᱱ ᱩᱱᱠᱤᱱ ᱵᱟᱱᱟᱨ ᱠᱩᱲᱤ ᱜᱤᱫᱽᱨᱟᱹ ᱫᱚᱢᱮ ᱠᱤᱱ ᱪᱮᱪᱟᱜ ᱠᱟᱱ ᱛᱟᱦᱮᱱᱟ᱾ ᱪᱮᱪᱟᱜ ᱟᱸᱡᱚᱢ ᱛᱟᱭᱚᱢ ᱚᱱᱟ ᱴᱚᱴᱷᱟ ᱨᱮᱱ ᱦᱚᱲ ᱠᱚ ᱦᱮᱡ ᱮᱱᱟ ᱟᱨ ᱤᱱᱟᱹ ᱛᱟᱭᱚᱢ ᱩᱱᱤ ᱠᱚᱝᱠᱟ ᱫᱩᱞᱟᱹᱲᱤᱭᱟᱹ ᱚᱸᱰᱮ ᱠᱷᱚᱱ ᱫᱚᱭ ᱧᱤᱨ ᱮᱱᱟᱭ᱾ ᱤᱱᱟᱹ ᱛᱟᱭᱚᱢ 112 ᱱᱚᱢᱵᱚᱨ ᱨᱮ ᱯᱷᱳᱱ ᱠᱟᱛᱮ ᱯᱩᱞᱤᱥ ᱱᱚᱣᱟ ᱵᱟᱵᱚᱛ ᱛᱮ ᱠᱷᱚᱵᱚᱨ ᱠᱚ ᱮᱢᱟᱜ ᱠᱚᱣᱟ᱾ ᱯᱩᱞᱤᱥ ᱚᱱᱟ ᱜᱷᱚᱴᱚᱱ ᱴᱷᱟᱶ ᱨᱮ ᱯᱩᱨᱟᱹ ᱫᱚᱞ ᱵᱚᱞ ᱟᱛᱮ ᱠᱚ ᱥᱮᱴᱮᱨᱮᱱᱟ, ᱡᱟᱦᱟᱸ ᱛᱟᱭᱚᱢ ᱱᱩᱠᱤᱱ ᱜᱷᱟᱹᱞ ᱟᱠᱟᱱ ᱵᱟᱱᱟᱨ ᱵᱤᱴᱤ ᱠᱩᱲᱤ ᱦᱚᱥᱯᱤᱴᱟᱞ ᱨᱮᱠᱚ ᱵᱷᱮᱡᱟᱣ ᱠᱮᱫ ᱠᱤᱱᱟᱹ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾